ᱦᱤᱡᱞᱟ ᱢᱮᱞᱟ, ᱡᱷᱟᱲᱠᱷᱚᱸᱰ ᱨᱮᱱᱟᱜ ᱧᱩᱛᱩᱢᱟᱱ ᱢᱮᱞᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱦᱤᱡᱞᱟ ᱢᱮᱞᱟ᱾ ᱦᱤᱡᱞᱟ ᱢᱮᱞᱟ ᱨᱮᱱᱟᱜ ᱥᱩᱨᱩᱣᱟᱛ ᱛᱤᱥ ᱠᱷᱚᱱ ᱦᱩᱭᱱᱟ, ᱱᱚᱣᱟ ᱢᱮᱞᱟ ᱨᱮᱱᱟᱜ ᱩᱫᱽᱫᱮᱥ ᱪᱮᱫ ᱠᱟᱱᱟ, ᱭᱟ ᱱᱚᱣᱟ ᱢᱮᱞᱟ ᱨᱮ ᱡᱚᱱᱡᱟᱛᱤ ᱥᱚᱵᱫ ᱛᱤᱥ ᱠᱚ ᱞᱟᱜᱟᱣ ᱮᱫᱟ, ᱭᱟ ᱱᱚᱣᱟ ᱢᱮᱞᱟ 2025 ᱨᱮ ᱛᱤᱥ ᱠᱷᱚᱱ ᱛᱤᱥ ᱦᱟᱹᱵᱤᱡ ᱞᱟᱜᱟᱜᱼᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱱᱚᱣᱟ ᱢᱮᱞᱟ ᱨᱮᱱᱟᱜ ᱥᱩᱨᱩᱣᱟᱛ ᱫᱚ ᱦᱩᱭᱱᱟ 3 ᱯᱷᱟᱨᱣᱟᱨᱤ 1890 ᱤᱥᱵᱤ ᱠᱷᱚᱱ᱾ ᱱᱚᱣᱟ ᱢᱮᱞᱟ ᱨᱮᱱᱟᱜ ᱥᱩᱨᱩᱣᱟᱛ ᱫᱚ ᱦᱩᱭᱱᱟ ᱥᱛᱷᱟᱱᱤᱭᱚ ᱯᱚᱨᱚᱢᱯᱚᱨᱟ, ᱨᱤᱛᱤ ᱨᱤᱣᱟᱡᱽ, ᱠᱟᱞᱪᱟᱨ ᱡᱚᱛᱚ ᱩᱫᱩᱜ ᱞᱟᱹᱜᱤᱫ ᱱᱚᱣᱟ ᱢᱮᱞᱟ ᱨᱮᱱᱟᱜ ᱥᱩᱨᱩᱣᱟᱛ ᱫᱚ ᱦᱩᱭᱱᱟ᱾ 1975 ᱨᱮ ᱱᱚᱣᱟ ᱢᱮᱞᱟ ᱦᱤᱡᱞᱟ ᱠᱮ ᱟᱜᱮ ᱡᱚᱱᱡᱟᱛᱤ ᱥᱚᱵᱫ ᱨᱮᱱᱟᱜ ᱠᱚ ᱤᱭᱩᱡᱽ ᱠᱮᱫᱟ᱾ ᱟᱨ ᱱᱚᱣᱟ ᱢᱮᱞᱟ 2008 ᱨᱮ ᱡᱷᱟᱲᱠᱷᱚᱸᱰ ᱥᱚᱨᱠᱟᱨ ᱢᱚᱦᱳᱛᱥᱚᱵ ᱠᱮ ᱨᱩᱯ ᱨᱮ ᱢᱟᱱᱟᱣ ᱮ ᱥᱴᱟᱨᱴ ᱠᱮᱫᱟ᱾ 2015 ᱨᱮ ᱡᱷᱟᱲᱠᱷᱚᱸᱰ ᱥᱚᱨᱠᱟᱨ ᱫᱚ ᱦᱤᱡᱞᱟ ᱢᱮᱞᱟ ᱫᱚ ᱨᱟᱡᱽᱠᱤᱭ ᱢᱮᱞᱟ ᱠᱮ ᱨᱩᱯ ᱨᱮ ᱜᱷᱳᱥᱤᱛ ᱠᱮᱫᱟᱭ᱾ ᱟᱨ ᱱᱚᱣᱟ ᱢᱮᱞᱟ ᱫᱚ ᱛᱤᱨᱠᱩᱴ ᱯᱟᱦᱟᱲ ᱠᱷᱚᱱ ᱩᱰᱩᱠ ᱟᱠᱟᱱ ᱜᱟᱰᱟ, ᱡᱟᱦᱟᱸ ᱫᱚ ᱢᱚᱭᱩᱨᱟᱠᱪᱷᱤ ᱱᱚᱫᱤ ᱠᱚ ᱢᱮᱛᱟᱜᱼᱟ, ᱚᱱᱟ ᱥᱟᱭᱤᱰ ᱨᱮ ᱱᱚᱣᱟ ᱢᱮᱞᱟ ᱫᱚ ᱞᱟᱜᱟᱜ ᱛᱟᱦᱮᱱᱟ᱾ ᱱᱚᱣᱟ ᱢᱮᱞᱟ ᱨᱮᱫᱚ ᱟᱭᱢᱟ ᱜᱟᱱ ᱟᱵᱚᱣᱟᱜ ᱡᱷᱟᱲᱠᱷᱚᱸᱰ ᱨᱮᱱᱟᱜ ᱯᱚᱨᱚᱢᱯᱚᱨᱟ, ᱡᱚᱱᱡᱟᱛᱤᱭᱟᱜ ᱯᱚᱨᱚᱢᱯᱚᱨᱟ ᱵᱚᱱ ᱧᱮᱞᱟ᱾ ᱥᱟᱛᱷ ᱨᱮ ᱡᱟᱦᱟᱸ ᱪᱤᱡᱽ ᱱᱤᱛᱚᱜ ᱟᱵᱚ ᱵᱚᱱ ᱦᱤᱲᱤᱧ ᱪᱩᱠᱟᱹᱣ ᱟᱠᱟᱫᱼᱟ, ᱟᱵᱚᱣᱟᱜ ᱞᱟᱭᱤᱯᱷ ᱨᱮ ᱵᱟᱹᱱᱩᱜᱼᱟ, ᱚᱱᱟ ᱠᱚ ᱪᱤᱡᱽ ᱦᱚᱸ ᱟᱵᱚ ᱱᱚᱣᱟ ᱢᱮᱞᱟ ᱨᱮ ᱪᱟᱞᱟᱣ ᱠᱟᱛᱮ ᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱱᱤᱛᱚᱜ ᱫᱚ ᱠᱟᱛᱷᱟ ᱛᱟᱦᱮᱸᱭᱮᱱᱟ ᱠᱤ ᱱᱚᱣᱟ ᱢᱮᱞᱟ ᱨᱮ 2025 ᱨᱮ ᱱᱚᱣᱟ ᱢᱮᱞᱟ ᱛᱤᱥ ᱠᱷᱚᱱ ᱛᱤᱥ ᱦᱟᱹᱵᱤᱡ ᱞᱟᱜᱟᱜᱼᱟ᱾ ᱱᱚᱣᱟ ᱢᱮᱞᱟ ᱫᱚ 2025 ᱨᱮ ᱟᱵᱚ ᱵᱚᱱ ᱧᱮᱞ ᱧᱟᱢᱟ 21 ᱯᱷᱟᱨᱣᱟᱨᱤ ᱠᱷᱚᱱ 28 ᱯᱷᱟᱨᱣᱟᱨᱤ ᱦᱟᱹᱵᱤᱡ, ᱢᱮᱱ ᱫᱟᱲᱮᱭᱟᱜᱼᱟ ᱵᱚᱱ ᱱᱚᱣᱟ ᱫᱚ ᱢᱤᱫ ᱥᱚᱯᱛᱟᱦ ᱨᱮᱱᱟᱜ ᱢᱮᱞᱟ ᱛᱟᱦᱮᱱ ᱠᱟᱱᱟ᱾ ᱟᱨ ᱱᱚᱣᱟ ᱢᱮᱞᱟ ᱨᱮ ᱥᱛᱷᱟᱱᱤᱭᱚ ᱠᱟᱞᱟᱠᱟᱨ ᱥᱟᱛᱷ ᱨᱮ ᱡᱟᱦᱟᱸ ᱛᱤᱱᱟᱹᱜ ᱜᱮ ᱡᱚᱱᱡᱟᱛᱤᱭᱚ ᱠᱟᱞᱟᱠᱟᱨ ᱢᱮᱱᱟᱜ ᱠᱚᱣᱟ, ᱡᱚᱛᱚᱣᱟᱜ ᱟᱞᱟᱜᱽ ᱟᱞᱟᱜᱽ ᱯᱟᱨᱯᱷᱚᱨᱢᱮᱱᱥ ᱵᱚᱱ ᱧᱮᱞ ᱧᱟᱢ ᱫᱟᱲᱮᱭᱟᱜᱼᱟ᱾ ᱛᱚ ᱟᱵᱚ ᱡᱟᱦᱟᱸ ᱛᱤᱱᱟᱹᱜ ᱜᱮ ᱢᱮᱱᱟᱜ ᱵᱚᱱᱟ ᱡᱷᱟᱲᱠᱷᱚᱸᱰ ᱠᱷᱚᱱ, ᱢᱤᱫ ᱫᱷᱟᱣ ᱱᱚᱣᱟ ᱫᱩᱢᱠᱟ ᱨᱮ ᱞᱟᱜᱟᱜ ᱠᱟᱱ ᱢᱚᱭᱩᱨᱟᱠᱪᱷᱤ ᱱᱚᱫᱤ ᱟᱲᱮ ᱨᱮ ᱡᱟᱦᱟᱸ ᱢᱮᱞᱟ ᱢᱮᱱᱟᱜᱼᱟ, ᱦᱤᱡᱞᱟ ᱢᱮᱞᱟ, ᱱᱚᱣᱟ ᱢᱮᱞᱟ ᱡᱟᱹᱨᱩᱲ ᱵᱚᱱ ᱧᱮᱞ ᱢᱟ᱾ ᱪᱮᱫᱟᱜ ᱥᱮ ᱱᱚᱣᱟ ᱫᱚ ᱢᱤᱫᱴᱮᱱ ᱡᱷᱟᱲᱠᱷᱚᱸᱰ ᱨᱮᱱᱟᱜ ᱨᱟᱡᱽᱠᱤᱭᱚ ᱢᱮᱞᱟ ᱠᱟᱱᱟ᱾ ᱟᱨ ᱟᱨᱴᱤᱥᱴ ᱠᱚᱵᱚᱱ ᱧᱮᱞ ᱧᱟᱢ ᱠᱚᱣᱟ, ᱡᱟᱦᱟᱸ ᱫᱚ ᱚᱱᱟ ᱡᱚᱱᱡᱟᱛᱤᱭᱚ ᱟᱨᱴᱤᱥᱴ ᱠᱚ ᱦᱩᱭ ᱫᱟᱲᱮᱭᱟᱜᱼᱟ᱾ ᱛᱚᱵᱮ ᱜᱟᱛᱮ ᱠᱚ, ᱟᱨ ᱢᱤᱫᱴᱮᱱ ᱱᱤᱭᱩᱡᱽ ᱦᱤᱡᱩᱜ ᱠᱟᱱ ᱛᱟᱦᱮᱱᱟ ᱠᱤ ᱱᱚᱣᱟ 2025 ᱨᱮᱱᱟᱜ ᱡᱟᱦᱟᱸ ᱦᱤᱡᱞᱟ ᱢᱮᱞᱟ ᱢᱮᱱᱟᱜᱼᱟ, ᱱᱚᱣᱟ ᱨᱮ ᱡᱟᱦᱟᱸ ᱛᱤᱱᱟᱹᱜ ᱜᱮ ᱟᱨᱴᱤᱥᱴ ᱢᱮᱱᱟᱜ ᱠᱚᱣᱟ, ᱥᱟᱱᱛᱷᱟᱞᱤ ᱟᱨᱴᱤᱥᱴ, ᱩᱱᱠᱩ ᱫᱚ ᱵᱟᱠᱚ ᱯᱟᱨᱯᱷᱚᱨᱢᱟ, ᱟᱠᱚᱣᱟᱜ ᱯᱟᱨᱯᱷᱚᱨᱢᱮᱱᱥ ᱵᱟᱠᱚ ᱩᱫᱩᱜᱟ᱾ ᱪᱮᱫᱟᱜ ᱥᱮ ᱢᱮᱞᱟ ᱡᱟᱦᱟᱸᱭ ᱚᱨᱜᱟᱱᱟᱭᱤᱡᱽ ᱫᱟ, ᱩᱱᱤ ᱱᱤᱛ ᱦᱟᱹᱵᱤᱡ ᱛᱮ ᱯᱚᱭᱥᱟ ᱡᱟᱦᱟᱸ ᱥᱛᱷᱟᱱᱤᱭᱚ ᱠᱟᱞᱟᱠᱟᱨ ᱢᱮᱱᱟᱜ ᱠᱚᱣᱟ, ᱩᱱᱠᱩ ᱵᱟᱭ ᱮᱢ ᱠᱟᱣᱟᱫ ᱠᱚᱣᱟ᱾ ᱛᱚ ᱚᱱᱟᱛᱮ ᱦᱟᱢᱮᱥᱟ ᱱᱩᱠᱩ ᱠᱚ ᱵᱤᱨᱳᱫᱷ ᱫᱟ, ᱱᱤᱭᱟᱹ ᱫᱷᱟᱣ ᱵᱤᱨᱳᱫᱷ ᱦᱩᱭᱩᱜᱼᱟ, ᱱᱚᱝᱠᱟ ᱥᱛᱷᱟᱱᱤᱭᱚ ᱠᱟᱞᱟᱠᱟᱨᱟᱜ ᱢᱮᱱ ᱢᱮᱱᱟᱜᱼᱟ, ᱡᱟᱦᱟᱸ ᱨᱮ ᱢᱩᱠᱮᱥ ᱟᱨᱰᱤᱠᱥ ᱴᱩᱰᱩ ᱫᱟᱫᱟ ᱦᱚᱸ ᱞᱟᱦᱟ ᱢᱮᱱᱟᱭᱟ᱾ ᱟᱨ ᱩᱱᱤᱭᱟᱜ ᱦᱚᱸ ᱢᱮᱱ ᱢᱮᱱᱟᱜᱼᱟ ᱠᱤ ᱱᱚᱣᱟ ᱢᱮᱞᱟ ᱨᱮ ᱡᱟᱦᱟᱸ ᱛᱤᱱᱟᱹᱜ ᱜᱮ ᱟᱨᱴᱤᱥᱴ ᱠᱚ ᱠᱟᱹᱢᱤᱭᱟ, ᱠᱟᱞᱟᱠᱟᱨ ᱠᱚ ᱠᱟᱹᱢᱤᱭᱟ, ᱟᱠᱚᱣᱟᱜ ᱠᱟᱞᱟ ᱠᱚ ᱩᱫᱩᱜᱟ, ᱩᱱᱠᱩ ᱫᱚ ᱯᱚᱭᱥᱟ ᱪᱟᱹᱦᱤ ᱠᱚᱣᱟ, ᱢᱚᱛᱞᱚᱵ ᱡᱟᱹᱨᱩᱲ ᱠᱚᱣᱟ᱾ ᱞᱮᱠᱤᱱ ᱱᱤᱛ ᱦᱟᱹᱵᱤᱡ ᱛᱮ ᱯᱚᱭᱥᱟ ᱵᱟᱠᱚ ᱧᱟᱢ ᱠᱟᱜᱼᱟ᱾ ᱟᱨ ᱡᱟᱦᱟᱸ ᱟᱜᱽᱞᱟ ᱥᱟᱞ ᱦᱩᱭ ᱞᱮᱱᱟ ᱚᱱᱟ ᱢᱮᱞᱟ ᱨᱮᱱᱟᱜ, ᱛᱚ ᱱᱤᱭᱟᱹ ᱥᱟᱞ ᱟᱜᱟᱨ ᱯᱚᱭᱥᱟ ᱵᱟᱠᱚ ᱧᱟᱢᱟ ᱛᱚ ᱩᱱᱠᱩ ᱫᱚ ᱵᱟᱠᱚ ᱯᱟᱨᱯᱷᱚᱨᱢᱟ᱾ ᱢᱮᱱ ᱫᱟᱲᱮᱭᱟᱜᱼᱟ ᱵᱚᱱ ᱠᱤ ᱱᱚᱣᱟ ᱢᱮᱞᱟ ᱨᱮᱱᱟᱜ ᱠᱚ ᱵᱤᱨᱳᱫᱷᱟ ᱟᱨ ᱡᱷᱟᱲᱠᱷᱚᱸᱰ ᱥᱚᱨᱠᱟᱨ ᱴᱷᱮᱱ ᱢᱤᱫᱴᱮᱱ ᱢᱟᱝ ᱠᱚ ᱫᱚᱦᱚᱭᱟ, ᱡᱟᱦᱟᱸ ᱛᱤᱱᱟᱹᱜ ᱜᱮ ᱥᱛᱷᱟᱱᱤᱭᱚ ᱠᱟᱞᱟᱠᱟᱨ ᱱᱚᱣᱟ ᱢᱮᱞᱟ ᱨᱮ ᱟᱠᱚᱣᱟᱜ ᱯᱟᱨᱯᱷᱚᱨᱢ ᱠᱚ ᱩᱫᱩᱜᱟ, ᱡᱟᱦᱟᱸ ᱠᱚ ᱠᱟᱹᱢᱤᱭᱟ, ᱩᱱᱠᱩ ᱯᱚᱭᱥᱟ ᱠᱚ ᱧᱟᱢ ᱪᱟᱹᱦᱤ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱹᱰᱤ ᱦᱩᱰᱤᱧ ᱫᱷᱟᱨᱟ ᱤᱱᱯᱷᱚᱨᱢᱮᱥᱚᱱ ᱛᱮ ᱟᱯᱮ ᱡᱚᱛᱚ ᱦᱚᱲᱤᱧ ᱵᱟᱲᱟᱭ ᱦᱚᱪᱚ ᱠᱮᱫ ᱯᱮᱭᱟ ᱠᱤ ᱪᱮᱫ ᱞᱮᱠᱟ ᱦᱤᱡᱞᱟ ᱢᱮᱞᱟ ᱨᱮᱱᱟᱜ ᱥᱩᱨᱩᱣᱟᱛ ᱦᱩᱭᱱᱟ, ᱭᱟ ᱦᱤᱡᱞᱟ ᱢᱮᱞᱟ ᱨᱮ ᱪᱟᱞᱟᱣ ᱠᱟᱛᱮ ᱟᱵᱚ ᱪᱮᱫ ᱵᱚᱱ ᱧᱮᱞ ᱫᱟᱲᱮᱭᱟᱜᱼᱟ, ᱭᱟ ᱡᱷᱟᱲᱠᱷᱚᱸᱰ ᱨᱮᱱᱟᱜ ᱯᱚᱨᱚᱢᱯᱚᱨᱟ ᱠᱷᱚᱱ ᱨᱤᱞᱮᱴᱮᱰ ᱪᱮᱫ ᱢᱮᱱᱟᱜᱼᱟ ᱱᱚᱣᱟ ᱢᱮᱞᱟ ᱨᱮ, ᱡᱚᱛᱚᱣᱟᱜ ᱪᱤᱡᱽ ᱱᱚᱣᱟ ᱵᱷᱤᱰᱤᱭᱳ ᱨᱮᱵᱚᱱ ᱠᱚᱵᱷᱟᱨ ᱠᱮᱫᱟ᱾ ᱛᱚ ᱛᱮᱦᱮᱧᱟᱜ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱞᱟᱹᱭ ᱠᱟᱛᱮ ᱟᱯᱮ ᱛᱟᱞᱟᱨᱮ ᱦᱤᱡᱩᱜ ᱠᱟᱱᱟ᱾